ᱥᱟᱱᱛᱟᱲᱤ ᱰᱤᱯᱟᱨᱴᱢᱮᱱᱴ᱾ ᱟᱫᱚ ᱟᱹᱠᱤᱱᱟᱜ ᱱᱚᱣᱟ ᱚᱱᱚᱞ ᱦᱚᱸ ᱪᱷᱟᱯᱟ ᱞᱮᱱ ᱛᱟᱦᱮᱸᱫ ᱥᱟᱶᱦᱮᱫ ᱟᱲᱟᱝ ᱨᱮ, ᱠᱤᱨᱤᱧ ᱡᱟᱶᱟᱭ᱾ ᱟᱫᱚ ᱢᱟ ᱜᱚᱢᱠᱮ, ᱟᱹᱵᱤᱱ ᱜᱮ ᱞᱟᱹᱭ ᱧᱚᱜ ᱟᱵᱚᱱᱟ᱾ ᱦᱩᱭᱩᱜᱼᱟ᱾ ᱥᱟᱱᱟᱢ ᱠᱚᱜᱮ ᱢᱟᱲᱟᱝ ᱛᱮ ᱥᱮᱯᱟᱜ ᱡᱚᱦᱟᱨ᱾ ᱜᱚᱢᱠᱮ ᱛᱟᱹᱠᱤᱱ ᱞᱟᱹᱭ ᱠᱮᱫ ᱜᱮᱭᱟ, ᱟᱹᱞᱤᱧ ᱫᱚ ᱱᱟᱦᱟᱜ ᱧᱮᱞ ᱛᱮᱢᱟ ᱡᱩᱣᱟᱹᱱ ᱜᱮᱞᱤᱧ ᱧᱮᱞᱚᱜ ᱠᱟᱱᱟ, ᱦᱚᱸ ᱟᱪᱮᱛᱤᱭᱟᱹ ᱠᱟᱱ ᱜᱮᱭᱟᱞᱤᱧ᱾ ᱛᱚ ᱱᱚᱣᱟ ᱠᱚᱞᱮᱡᱽ ᱨᱮ ᱱᱟᱦᱟᱜ ᱵᱟᱝᱟ, ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱯᱤᱡᱤ ᱥᱟᱱᱛᱟᱲᱤ ᱨᱮ ᱞᱤᱧ ᱯᱟᱲᱦᱟᱜ ᱠᱟᱱᱟ᱾ ᱟᱨ ᱛᱮᱦᱮᱧ ᱱᱚᱣᱟ ᱠᱷᱟᱴᱚ ᱠᱟᱹᱦᱱᱤ ᱢᱤᱫᱴᱟᱝ ᱞᱤᱧ ᱟᱹᱜᱩ ᱠᱟᱜᱼᱟ᱾ ᱱᱚᱣᱟ ᱨᱮᱭᱟᱜ ᱥᱟᱛᱟᱢ ᱫᱚ ᱱᱟᱦᱟᱜ ᱦᱩᱭᱩᱜ ᱠᱟᱱᱟ, ᱢᱟᱹᱱᱢᱤ ᱡᱤᱭᱚᱱ ᱨᱮ ᱱᱚᱝᱠᱟ ᱦᱚᱸ ᱦᱩᱭᱩᱜ ᱜᱮᱭᱟ᱾ ᱛᱚ ᱠᱟᱹᱴᱤᱡ ᱱᱟᱦᱟᱜ ᱯᱟᱞᱮ ᱱᱟᱹᱰᱨᱤ ᱫᱚᱞᱤᱧ ᱵᱟᱹᱭᱥᱟᱹᱣ ᱠᱟᱱᱟ, ᱥᱚᱢᱚᱭ ᱥᱚᱢᱚᱭ ᱨᱮ ᱟᱹᱰᱤ ᱡᱳᱨ ᱱᱚᱝᱠᱟ ᱠᱷᱩᱜ ᱢᱟᱸᱫᱟ ᱠᱚ ᱧᱟᱢ ᱠᱟᱜ ᱞᱤᱧᱟ, ᱛᱚ ᱠᱟᱹᱴᱤᱡ ᱞᱤᱧ ᱦᱚᱠᱟᱭᱮᱜᱼᱟ᱾ ᱛᱚ ᱚᱠᱟ ᱠᱚᱨᱮ ᱡᱩᱫᱤ ᱵᱟᱹᱞᱤᱧ ᱥᱮᱴᱮᱨᱟ, ᱠᱟᱹᱴᱤᱡ ᱯᱮ ᱤᱠᱟᱹ ᱠᱟᱹᱞᱤᱧᱟ᱾ ᱴᱷᱤᱠ ᱜᱮᱭᱟ, ᱱᱚᱣᱟ ᱠᱟᱹᱦᱱᱤ ᱵᱚᱱ ᱮᱛᱚᱦᱚᱵᱟ᱾ ᱠᱟᱹᱦᱱᱤ ᱨᱮᱭᱟᱜ ᱥᱟᱛᱟᱢ ᱦᱩᱭᱩᱜ ᱠᱟᱱᱟ, ᱢᱟᱹᱱᱢᱤ ᱡᱤᱭᱚᱱ ᱨᱮ ᱱᱚᱝᱠᱟ ᱦᱚᱸ ᱦᱩᱭᱩᱜ ᱜᱮᱭᱟ᱾ ᱥᱟᱜᱮᱱ ᱢᱟᱹᱨᱰᱤ, ᱩᱢᱮᱨ ᱛᱟᱭ ᱯᱟᱞᱮ 26 ᱜᱟᱱ ᱦᱩᱭᱩᱜᱼᱟ, 26 ᱜᱟᱱ ᱦᱩᱭᱩᱜᱼᱟ᱾ ᱱᱩᱭ ᱫᱚ ᱵᱷᱩᱵᱽᱱᱮᱥᱚᱨ ᱵᱟᱡᱟᱨ ᱨᱮ ᱢᱤᱫᱴᱟᱝ ᱠᱳᱢᱯᱟᱱᱤ ᱨᱮ ᱪᱟᱹᱠᱨᱤᱭᱟᱭ᱾ ᱢᱤᱫᱴᱟᱝ ᱵᱷᱟᱲᱟ ᱚᱲᱟᱜ ᱨᱮ ᱟᱡ ᱟᱨ ᱥᱩᱨᱟᱹᱭ ᱧᱩᱛᱩᱢᱟᱱᱤᱡ ᱢᱤᱫᱴᱟᱝ ᱠᱚᱲᱟ ᱥᱟᱞᱟᱜ ᱮ ᱛᱟᱦᱮᱱᱟ᱾ ᱩᱱᱤ ᱫᱚ ᱥᱟᱜᱮᱱᱟᱜ ᱡᱟᱱᱟᱢ ᱟᱹᱛᱩ ᱫᱚ ᱵᱷᱚᱸᱡᱽ ᱫᱤᱥᱚᱢ ᱨᱮᱭᱟᱜ ᱵᱟᱝᱨᱤᱯᱚᱥᱤ ᱥᱩᱨ ᱫᱚᱢᱟᱹᱱᱤ ᱟᱹᱛᱩ ᱨᱮ᱾ ᱚᱱᱟ ᱫᱚ ᱥᱤᱢᱲᱤᱯᱟᱲ ᱵᱩᱨᱩ ᱨᱮᱭᱟᱜ ᱢᱤᱫ ᱠᱚᱬ, ᱠᱚᱪᱟ ᱠᱚᱬ ᱨᱮ ᱢᱮᱱᱟᱜ ᱟᱠᱟᱫᱟ᱾ ᱚᱱᱟᱛᱮ ᱚᱸᱰᱮ ᱫᱚ ᱯᱷᱳᱱ ᱠᱚᱛᱮ ᱨᱚᱯᱚᱲ ᱫᱚ ᱵᱟᱝ ᱜᱟᱱᱚᱜᱼᱟ᱾ ᱚᱸᱰᱮ ᱱᱮᱴᱣᱟᱨᱠ ᱜᱮ ᱵᱟᱭ ᱧᱟᱢᱟ᱾ ᱚᱱᱟᱛᱮ ᱚᱲᱟᱜ ᱦᱚᱲ ᱥᱟᱞᱟᱜ ᱫᱚ ᱵᱟᱭ ᱨᱚᱯᱚᱲ ᱫᱟᱲᱮᱭᱟᱜᱼᱟ᱾ ᱠᱷᱟᱹᱞᱤ ᱪᱤᱴᱷᱤ ᱥᱟᱠᱟᱢ ᱠᱚ ᱵᱷᱮᱡᱟ ᱵᱟᱲᱟ ᱠᱟᱛᱮ ᱜᱮ ᱡᱟᱦᱟᱸ ᱠᱩᱞᱤ ᱛᱚᱞᱟᱥ ᱵᱩᱡᱷᱟᱹᱣ ᱫᱟᱲᱮᱭᱟᱜᱼᱟ᱾ ᱟᱡ ᱫᱚ ᱥᱩᱨᱟᱹᱭ ᱥᱟᱞᱟᱜ ᱜᱮ ᱟᱹᱰᱤ ᱱᱟᱯᱟᱭ ᱛᱮ ᱢᱮᱱᱟᱜ ᱟᱠᱟᱫᱮᱭᱟ᱾ ᱢᱤᱫ ᱫᱤᱱ ᱦᱤᱞᱳᱜᱟᱜ ᱠᱟᱛᱷᱟ, ᱟᱪᱠᱟ ᱜᱮ ᱟᱹᱠᱤᱱ ᱚᱲᱟᱜ ᱨᱮ ᱠᱚᱞᱤᱝ ᱵᱮᱞ ᱵᱟᱡᱟᱣ ᱮᱱᱟ᱾ ᱤᱱᱟᱹ ᱠᱷᱟᱱ ᱥᱟᱜᱮᱱ ᱮ ᱢᱮᱱ ᱜᱚᱫ ᱠᱮᱫᱟ, "ᱥᱩᱨᱟᱹᱭ, ᱫᱩᱥᱮᱭᱟ ᱧᱮᱞᱮ ᱢᱮ, ᱚᱠᱚᱭ ᱠᱟᱱᱟᱭ?" ᱠᱷᱟᱱ ᱜᱮ ᱥᱩᱨᱟᱹᱭ ᱫᱩᱣᱟᱹᱨᱮ ᱡᱷᱤᱡ ᱠᱮᱫᱟ ᱟᱨ ᱧᱮᱞᱟᱭ ᱫᱚ ᱢᱤᱫᱴᱟᱝ ᱟᱫᱷᱚᱲ ᱵᱩᱰᱷᱤ ᱮᱨᱟ ᱛᱤᱸᱜᱩ ᱟᱠᱟᱱᱟᱭ᱾ ᱵᱚᱦᱚᱜ ᱩᱵ ᱛᱟᱭ ᱯᱟᱹᱰᱩ ᱪᱟᱵᱟ ᱟᱠᱟᱱᱟ ᱟᱨ ᱦᱚᱲᱢᱚ ᱦᱟᱨᱛᱟ ᱠᱚ ᱛᱟᱭ ᱵᱚᱡᱽᱲᱟᱣ ᱟᱠᱟᱱᱟ᱾ ᱯᱩᱸᱰ ᱞᱩᱜᱽᱲᱤ ᱛᱮ ᱵᱟᱸᱫᱮ ᱟᱠᱟᱱᱟᱭ᱾ ᱢᱚᱱᱮ ᱦᱩᱭᱩᱜ ᱠᱟᱱᱟ ᱱᱩᱭ ᱫᱚᱭ ᱨᱟᱺᱰᱤ ᱟᱠᱟᱱᱟ᱾ ᱠᱷᱟᱱ ᱜᱮ ᱥᱟᱜᱮᱱᱮ ᱠᱩᱞᱤ ᱜᱚᱫ ᱠᱮᱫᱮᱭᱟ, ᱵᱟᱝᱜᱮ, ᱥᱩᱨᱟᱹᱭ ᱠᱩᱞᱤ ᱜᱚᱫ ᱠᱮᱫᱮᱭᱟ, "ᱪᱮᱫ ᱠᱷᱚᱵᱚᱨ ᱵᱩᱰᱷᱤ ᱟᱭᱳ? ᱚᱠᱚᱭ ᱵᱤᱱ ᱫᱚᱨᱠᱟᱨᱮ ᱠᱟᱱᱟ?" ᱵᱩᱰᱷᱤ ᱢᱮᱱ ᱜᱚᱫ ᱠᱮᱫᱟᱭ, "ᱤᱧᱟᱹᱜ ᱧᱩᱛᱩᱢ ᱫᱚ ᱯᱟᱱᱚ᱾ ᱥᱟᱜᱮᱱ ᱵᱟᱹᱵᱩ ᱢᱮᱱᱟᱜ ᱟᱠᱟᱫᱮᱭᱟ?" ᱠᱷᱟᱱ ᱜᱮ ᱥᱟᱜᱮᱱ ᱟᱸᱡᱚᱢ ᱥᱟᱶ ᱟᱪᱠᱟ ᱜᱮ ᱢᱮᱱ ᱜᱚᱫ ᱠᱮᱫᱟᱭ, "ᱥᱩᱨᱟᱹᱭ ᱚᱠᱚᱭ ᱠᱟᱱᱟᱭ?" ᱥᱩᱨᱟᱹᱭ ᱞᱮᱠᱷᱟᱱ ᱜᱮ ᱢᱮᱱ ᱠᱮᱭᱟᱭ, "ᱵᱟᱹᱵᱩ, ᱢᱤᱫ ᱵᱩᱰᱷᱤ ᱮᱨᱟ ᱞᱟᱹᱭᱩᱜ ᱠᱟᱱᱟᱭ, ᱯᱟᱱᱚ ᱛᱟᱭ ᱧᱩᱛᱩᱢ᱾" ᱤᱱᱟᱹ ᱠᱷᱟᱱ ᱥᱟᱜᱮᱱ ᱩᱭᱦᱟᱹᱨ ᱜᱚᱫ ᱠᱮᱜᱼᱟᱭ, "ᱚᱠᱚᱭᱟ ᱱᱩᱱᱟᱹᱜ ᱢᱟᱨᱟᱝ ᱵᱷᱩᱵᱽᱱᱮᱥᱚᱨ ᱵᱟᱡᱟᱨ ᱨᱮ ᱤᱧ ᱟᱭᱳ ᱞᱮᱠᱟᱱ ᱧᱩᱛᱩᱢᱟᱱᱤᱡ ᱵᱩᱰᱷᱤ ᱮᱨᱟ? ᱦᱟᱯᱮ ᱥᱮᱧ ᱧᱮᱞ ᱞᱮᱜᱮ᱾" ᱛᱟᱭᱚᱢ ᱥᱟᱜᱮᱱ ᱦᱚᱸᱭ ᱚᱰᱚᱠ ᱮᱱᱟ ᱵᱟᱦᱨᱮ ᱛᱮ᱾ ᱧᱮᱞ ᱠᱮᱫᱮᱭᱟᱭ ᱟᱡ ᱟᱭᱳ ᱜᱮ᱾ ᱧᱮᱞ ᱛᱟᱨᱟᱭ ᱦᱟᱦᱟᱲᱟ ᱜᱚᱫ ᱮᱱᱟ᱾ ᱛᱟᱭᱚᱢ ᱟᱡ ᱟᱭᱳ ᱡᱟᱸᱜᱟ ᱡᱟᱯᱟᱜ ᱨᱮ ᱜᱚᱲ ᱜᱚᱫ ᱮᱱᱟᱭ᱾ ᱛᱟᱭᱚᱢ ᱠᱩᱞᱤ ᱠᱮᱫᱮᱭᱟᱭ, "ᱪᱮᱫ ᱞᱮᱠᱟᱨᱮ ᱱᱩᱱᱟᱹᱜ ᱡᱤᱞᱤᱧ ᱫᱚᱢ ᱦᱮᱡ ᱮᱱᱟ? ᱫᱟᱫᱟ ᱛᱤᱠᱤᱱ ᱫᱚ?" ᱟᱡ ᱟᱭᱳᱭ ᱢᱮᱱ ᱜᱚᱫ ᱠᱮᱫᱟ, "ᱩᱱᱠᱤᱱ ᱫᱚ ᱵᱟᱹᱠᱤᱱ ᱦᱮᱡ ᱞᱮᱱᱟ, ᱟᱨ ᱟᱢ ᱦᱚᱸᱛᱚ ᱵᱟᱢ ᱪᱟᱞᱟᱜ ᱠᱟᱱᱟ᱾ ᱚᱱᱟᱛᱮ ᱛᱮᱦᱮᱧ ᱫᱚ ᱤᱧ ᱜᱤᱧ ᱦᱮᱡ ᱮᱱᱟ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱭᱳ, ᱫᱮᱞᱟ ᱚᱲᱟᱜ ᱥᱮᱱ ᱜᱮ ᱵᱚᱞᱚ ᱞᱮᱱ ᱜᱮ, ᱛᱟᱭᱚᱢ ᱛᱮᱞᱟᱝ ᱜᱟᱞᱢᱟᱨᱟᱜᱼᱟ᱾ ᱥᱩᱨᱟᱹᱭ, ᱫᱮᱥᱮ ᱟᱭᱳ ᱞᱟᱹᱜᱤᱫ ᱧᱩ ᱫᱟᱜ ᱠᱚ ᱟᱹᱜᱩ ᱞᱮᱢ᱾" ᱛᱟᱭᱚᱢ ᱥᱩᱨᱟᱹᱭ ᱫᱚ "ᱦᱳᱭ ᱵᱟᱹᱵᱩ" ᱢᱮᱱ ᱠᱟᱛᱮ ᱵᱷᱤᱛᱤᱨ ᱥᱮᱱᱮ ᱵᱚᱞᱚᱭᱮᱱᱟ᱾ ᱛᱟᱭᱚᱢ ᱯᱟᱱᱚ ᱵᱩᱰᱷᱤ ᱫᱚ ᱚᱲᱟᱜ ᱵᱷᱤᱛᱤᱨ ᱛᱮ ᱵᱚᱞᱚ ᱠᱟᱛᱮ ᱢᱤᱫᱴᱟᱝ ᱴᱮᱸᱰᱟᱨ ᱢᱟᱹᱪᱤ ᱨᱮ ᱫᱩᱲᱩᱵ ᱮᱱᱟᱭ᱾ ᱟᱨᱮ ᱢᱮᱱ ᱜᱚᱫ ᱠᱮᱫᱟ, ᱦᱩᱰᱤᱧ ᱵᱮᱴᱟ, ᱪᱚᱞᱚ ᱞᱚᱜᱚᱱ ᱥᱚᱡᱚᱜ ᱢᱮ, ᱤᱧ ᱫᱚ ᱟᱢ ᱤᱫᱤ ᱜᱤᱧ ᱦᱮᱡ ᱟᱠᱟᱱᱟ᱾ ᱪᱟᱞᱟᱜ ᱟᱥᱮᱢ ᱵᱟᱝ ᱜᱮ? ᱤᱧ ᱴᱷᱮᱱ ᱚᱠᱛᱚ ᱵᱟᱹᱱᱩᱜᱼᱟ᱾ ᱠᱷᱟᱱ ᱜᱮ ᱥᱟᱜᱮᱱ ᱢᱮᱱ ᱜᱚᱫ ᱠᱮᱫᱟ, ᱦᱳᱭ ᱛᱚᱵᱮ ᱭᱳ, ᱦᱟᱯᱮ ᱪᱷᱩᱴᱤ ᱠᱚᱧ ᱦᱟᱛᱟᱣ ᱞᱮᱜᱮ᱾ ᱛᱟᱭᱚᱢ ᱥᱟᱜᱮᱱ ᱟᱠᱚᱭᱤᱡ ᱵᱚᱥ ᱮ ᱯᱷᱳᱱ ᱟᱫᱮᱭᱟ ᱟᱨ ᱵᱟᱨᱥᱤᱧ ᱞᱟᱹᱜᱤᱫ ᱪᱷᱩᱴᱤᱭᱮ ᱠᱚᱭ ᱠᱮᱫᱮᱭᱟ ᱟᱨ ᱚᱲᱟᱜ ᱥᱮᱱᱚᱜ ᱞᱟᱹᱜᱤᱫ ᱮ ᱥᱚᱡᱽ ᱮᱱᱟ᱾ ᱛᱟᱭᱚᱢ ᱚᱰᱚᱠ ᱮᱱᱟ ᱠᱤᱱ ᱥᱟᱜᱮᱱ ᱟᱨ ᱟᱡ ᱟᱭᱳ ᱟᱠᱚ ᱟᱹᱛᱩ ᱢᱚᱦᱰᱟ ᱛᱮ᱾ ᱟᱹᱠᱤᱱ ᱪᱟᱞᱟᱜ ᱦᱚᱨ ᱨᱮ ᱢᱤᱫᱴᱟᱝ ᱟᱹᱰᱤ ᱢᱟᱨᱟᱝ ᱞᱩᱜᱽᱲᱤ ᱥᱳᱨᱩᱢ, ᱢᱮᱱᱫᱚ ᱞᱩᱜᱽᱲᱤ ᱫᱚᱠᱟᱱ ᱠᱤᱱ ᱧᱟᱢ ᱠᱮᱫᱟ᱾ ᱟᱫᱚ ᱚᱸᱰᱮ ᱠᱷᱚᱱ ᱟᱡ ᱟᱭᱳ ᱞᱟᱹᱜᱤᱫ ᱥᱟᱹᱲᱤ ᱠᱤᱱ ᱦᱟᱛᱟᱣ ᱠᱮᱫᱟ, ᱵᱟᱨᱭᱟ ᱥᱩᱛᱟᱹᱢ ᱞᱩᱜᱽᱲᱤ ᱥᱟᱹᱲᱤ᱾ ᱠᱷᱟᱱ ᱜᱮ ᱟᱡ ᱟᱭᱳᱭ ᱢᱮᱱ ᱜᱚᱫ ᱠᱮᱫᱟ, ᱮᱛᱮ ᱵᱟᱹᱵᱩ, ᱱᱚᱣᱟ ᱫᱚ ᱪᱮᱫ ᱫᱚᱨᱠᱟᱨᱚᱜ ᱠᱟᱱᱟ ᱡᱮ ᱠᱤᱨᱤᱧ ᱞᱟᱹᱜᱤᱫ ᱱᱤᱛᱚᱜ? ᱱᱚᱣᱟ ᱵᱩᱲᱦᱤ ᱵᱚᱭᱚᱥ ᱨᱮᱥᱮ ᱱᱚᱝᱠᱟᱱ ᱥᱟᱹᱲᱤᱧ ᱵᱟᱸᱫᱮᱭᱟ? ᱤᱱᱟᱹ ᱠᱷᱟᱱ ᱥᱟᱜᱮᱱ ᱵᱟᱭ ᱛᱷᱤᱨ ᱡᱚᱝ ᱠᱟᱱᱟ ᱡᱮ ᱟᱡ ᱟᱭᱳ ᱫᱚ ᱪᱮᱫ ᱞᱟᱹᱜᱤᱫ ᱱᱚᱣᱟ ᱥᱟᱹᱲᱤ ᱵᱟᱭ ᱠᱩᱥᱤᱭᱟᱜ ᱠᱟᱱᱟ᱾ ᱟᱫᱚ ᱟᱨᱦᱚᱸ ᱛᱟᱭᱚᱢ ᱢᱤᱫᱴᱟᱝ ᱯᱩᱸᱰ ᱥᱟᱹᱲᱤ ᱦᱚᱸᱭ ᱠᱤᱨᱤᱧ ᱛᱟᱨᱟ ᱠᱮᱫᱟ᱾ ᱟᱨ ᱛᱟᱭᱚᱢ ᱫᱚ ᱟᱹᱠᱤᱱ ᱵᱟᱥ ᱜᱟᱹᱰᱤ ᱨᱮᱠᱤᱱ ᱫᱮᱡ ᱮᱱᱟ᱾ ᱴᱷᱤᱠ ᱥᱮᱛᱟᱜ 10 ᱴᱟᱲᱟᱝ 15 ᱴᱤᱲᱤᱡ ᱚᱠᱛᱮ ᱵᱚᱨᱚᱢᱩᱱᱰᱟ ᱵᱚᱥ ᱥᱴᱮᱱᱰ ᱠᱷᱚᱱ ᱜᱟᱹᱰᱤᱭᱮ ᱟᱲᱟᱜ ᱠᱮᱫᱟ᱾ ᱟᱹᱠᱤᱱ ᱦᱚᱸ ᱚᱱᱟ ᱵᱟᱥ ᱜᱟᱹᱰᱤ ᱨᱮ ᱫᱩᱲᱩᱵ ᱠᱟᱛᱮ ᱟᱹᱰᱤᱜᱟᱱ ᱠᱤᱱ ᱜᱟᱞᱢᱟᱨᱟᱣ ᱜᱚᱫ ᱠᱟᱱᱟ᱾ ᱟᱡ ᱟᱭᱳᱭ ᱢᱮᱱ ᱜᱚᱫ ᱠᱮᱫᱟ, ᱵᱟᱹᱵᱩ ᱥᱟᱜᱮᱱ, ᱱᱤᱛᱚᱜ ᱦᱩᱱᱟᱹᱝ ᱟᱢ ᱵᱟᱵᱟᱭ ᱛᱟᱦᱮᱸ ᱠᱚᱜ ᱠᱷᱟᱱ ᱛᱤᱱᱟᱹᱝ ᱮ ᱨᱟᱹᱥᱠᱟᱹ ᱠᱚᱜᱼᱟ᱾ ᱵᱮᱴᱟ, ᱟᱢ ᱯᱟᱲᱦᱟᱣ ᱦᱚᱪᱚ ᱢᱮ ᱞᱟᱹᱜᱤᱫ ᱛᱤᱱᱟᱹᱜ ᱞᱤᱧ ᱠᱷᱟᱴᱟᱣ ᱞᱮᱱᱟ᱾ ᱟᱢ ᱢᱟᱨᱟᱝ ᱫᱟᱫᱟ ᱜᱮᱥᱮ ᱵᱟᱭ ᱯᱟᱲᱦᱟᱣ ᱞᱮᱱᱟ, ᱢᱮᱱᱠᱷᱟᱱ ᱩᱱᱤ ᱦᱚᱸᱞᱤᱧ ᱵᱷᱮᱡᱟ ᱞᱮᱫᱮ ᱜᱮᱭᱟ᱾ ᱢᱮᱱᱠᱷᱟᱱ ᱩᱱᱤ ᱢᱟ ᱠᱷᱟᱹᱞᱤ ᱩᱱᱠᱩ ᱵᱟᱹᱞᱴᱟᱹ ᱠᱚᱲᱟ ᱥᱟᱞᱟᱜ ᱜᱮ ᱜᱚᱴᱟ ᱡᱟᱛᱨᱟ ᱯᱟᱛᱟ ᱞᱟᱜᱽᱬᱮ ᱮᱱᱮᱡ ᱮ ᱫᱟᱬᱟ ᱠᱮᱫᱟ᱾ ᱚᱞᱚᱜ ᱠᱚᱢᱟᱭ ᱰᱷᱤᱞᱟᱹᱣ ᱪᱟᱵᱟ ᱠᱮᱫ ᱫᱟ᱾ ᱠᱤᱪᱷᱤ ᱫᱤᱱ ᱠᱷᱟᱱ ᱜᱮ ᱦᱟᱹᱱᱤ ᱧᱮᱞᱮ ᱢᱮ, ᱠᱩᱣᱟᱹᱲᱤ ᱟᱹᱛᱩ ᱢᱟᱹᱡᱷᱤ ᱦᱚᱯᱚᱱ ᱮᱨᱟ ᱞᱟᱝ ᱦᱟᱹᱨ ᱟᱹᱜᱩ ᱜᱚᱫ ᱟᱱᱟ᱾ ᱚᱞ ᱯᱟᱲᱦᱟᱣ ᱠᱚᱜ ᱠᱷᱟᱱᱮ ᱯᱟᱞᱮ ᱟᱢ ᱞᱮᱠᱟ ᱦᱩᱱᱟᱹᱝ ᱚᱠᱟᱨᱮ ᱞᱟᱴᱷᱟ ᱮᱢᱟᱱ ᱠᱚᱜ ᱜᱮᱭᱟ᱾ ᱟᱫᱚ ᱡᱟᱦᱟᱸ ᱟᱠᱟᱱ ᱜᱮ, ᱚᱲᱟᱜ ᱠᱟᱹᱢᱤ ᱠᱚᱨᱮ ᱦᱚᱸᱭ ᱧᱮᱞ ᱫᱟᱲᱮᱭᱟᱜ ᱠᱟᱱᱟ᱾ ᱵᱟᱹᱦᱩ ᱠᱩᱲᱤ ᱦᱚᱸ ᱮᱱᱛᱮ ᱱᱟᱯᱟᱭ ᱜᱮ, ᱟᱡ ᱦᱚᱸ᱾ ᱟᱢ ᱦᱚᱸ ᱵᱮᱴᱟ, ᱧᱮᱞ ᱴᱷᱤᱠ ᱠᱟᱛᱮ ᱵᱟᱯᱞᱟᱜ ᱢᱮ᱾ ᱤᱧ ᱢᱟ ᱱᱤᱛᱚᱜ ᱵᱟᱝ ᱤᱧ ᱫᱟᱲᱮᱭᱟᱜ ᱠᱟᱱᱟ᱾ ᱟᱢ ᱫᱟᱫᱟ ᱛᱤᱠᱤᱱ ᱢᱮᱱᱟᱜ ᱠᱤᱱ ᱜᱮᱭᱟ, ᱩᱱᱠᱤᱱ ᱥᱟᱶᱛᱮ ᱛᱟᱦᱮᱱ ᱢᱮ᱾ ᱛᱟᱭᱚᱢ ᱥᱟᱜᱮᱱᱮ ᱢᱮᱱ ᱜᱚᱫ ᱠᱮᱫᱟ, "ᱛᱷᱤᱨ ᱞᱮᱱ ᱢᱮᱥᱮ ᱭᱳ, ᱠᱷᱟᱹᱞᱤ ᱜᱚᱴᱟ ᱦᱚᱨᱮᱢ ᱟᱸᱫᱳᱲ ᱟᱹᱜᱩ ᱠᱮᱫᱟ᱾ ᱵᱟᱥ ᱜᱟᱹᱰᱤ ᱨᱮᱱ ᱦᱚᱲ ᱡᱚᱛᱚ ᱦᱚᱲ ᱠᱚ ᱠᱚᱭᱚᱜ ᱟᱠᱟᱫ ᱞᱟᱝᱟ᱾ ᱤᱧ ᱫᱚ ᱪᱮᱫ ᱵᱟᱝ ᱤᱧ ᱴᱷᱤᱠᱟᱹ ᱫᱟᱲᱮᱭᱟᱜ ᱠᱟᱱᱛᱮ?" ᱱᱟᱥᱮ ᱮᱫᱨᱮ ᱨᱟᱦᱟᱛᱮ ᱢᱮᱱ ᱜᱚᱫ ᱠᱮᱫᱟᱭ ᱥᱟᱜᱮᱱ᱾ ᱛᱟᱭᱚᱢ ᱫᱚ ᱟᱡ ᱟᱭᱳ ᱦᱚᱸᱭ ᱛᱷᱤᱨ ᱮᱱᱟ᱾ ᱤᱱᱟᱹᱜ ᱛᱮᱜᱮ ᱵᱟᱝᱨᱤᱯᱚᱥᱤ ᱵᱟᱡᱟᱨ ᱠᱤᱱ ᱥᱮᱴᱮᱨᱮᱱᱟ᱾ ᱟᱨᱦᱚᱸ ᱱᱚᱰᱮ ᱠᱷᱚᱱ ᱫᱚ ᱴᱮᱢᱯᱳ ᱜᱟᱹᱰᱤᱛᱮ ᱟᱠᱚ ᱟᱹᱛᱩ ᱫᱚᱢᱟᱦᱱᱤ ᱫᱷᱟᱹᱨᱤᱡ ᱠᱤᱱ ᱥᱮᱱ ᱪᱟᱞᱟᱜᱼᱟ᱾ ᱟᱨ ᱟᱠᱚ ᱟᱹᱛᱩ ᱥᱮᱴᱮᱨᱚᱜ ᱛᱮᱫᱚ ᱯᱟᱞᱮ ᱛᱟᱨᱟᱥᱤᱧ 4 ᱴᱟᱲᱟᱝ ᱜᱟᱱ ᱦᱩᱭ ᱜᱚᱫᱚᱜᱼᱟ᱾ ᱟᱠᱚ ᱟᱹᱛᱩ ᱪᱷᱚᱠ ᱨᱮ ᱜᱟᱹᱰᱤ ᱠᱷᱚᱱ ᱠᱤᱱ ᱟᱬᱜᱚᱭᱮᱱᱟ᱾ ᱚᱸᱰᱮ ᱠᱷᱚᱱ ᱫᱚ ᱟᱠᱚ ᱴᱚᱞᱟ ᱥᱮᱴᱮᱨᱚᱜ ᱞᱟᱹᱜᱤᱫ ᱯᱟᱞᱮ ᱟᱫᱷᱟ ᱠᱤᱞᱳᱢᱤᱴᱟᱨ ᱜᱟᱱ ᱦᱩᱭᱩᱜᱼᱟ᱾ ᱚᱸᱰᱮ ᱠᱷᱚᱱ ᱛᱟᱲᱟᱢ ᱛᱮᱠᱤᱱ ᱪᱟᱞᱟᱜ ᱠᱟᱱᱟ᱾ ᱤᱱᱟᱹ ᱛᱟᱠ ᱨᱮ ᱥᱟᱜᱮᱱᱮ ᱵᱷᱟᱹᱵᱤ ᱡᱚᱝ ᱠᱟᱱᱟ, ᱟᱪᱪᱷᱟ, ᱛᱮᱦᱮᱧ ᱫᱚ ᱟᱹᱛᱩ ᱫᱤᱥᱚᱢ ᱚᱠᱟ ᱞᱮᱠᱟ ᱟᱹᱰᱤ ᱮᱠᱞᱟ ᱮᱠᱞᱟ ᱜᱮ ᱵᱩᱡᱷᱟᱹᱜ ᱠᱟᱱᱟ᱾ ᱦᱚ, ᱡᱟᱦᱟᱸ ᱟᱠᱟᱱ ᱜᱮ, ᱚᱲᱟᱜ ᱞᱤᱧ ᱥᱮᱴᱮᱨ ᱞᱮᱱ ᱜᱮ᱾ ᱟᱫᱚ ᱠᱤᱱ ᱥᱮᱴᱮᱨ ᱮᱱᱟ ᱟᱠᱚ ᱴᱚᱞᱟ ᱛᱮ᱾ ᱟᱠᱚ ᱴᱚᱞᱟ ᱨᱮᱱᱟᱜ ᱮᱛᱚᱦᱚᱵ ᱨᱮ ᱢᱤᱫᱴᱟᱝ ᱨᱟᱹᱯᱩᱫ ᱚᱲᱟᱜ ᱢᱮᱱᱟᱜᱼᱟ᱾ ᱚᱸᱰᱮ ᱠᱤᱱ ᱥᱮᱴᱮᱨᱮᱱ ᱠᱷᱟᱱ ᱟᱡ ᱟᱭᱳ ᱫᱚ ᱚᱱᱟ ᱚᱲᱟᱜ ᱩᱠᱩ ᱫᱟᱱᱟᱝ ᱥᱮᱱᱮ ᱵᱚᱞᱚᱭᱮᱱᱟ᱾ ᱥᱟᱜᱮᱱᱮ ᱵᱷᱟᱹᱵᱤ ᱡᱚᱝ ᱠᱟᱱᱟ, ᱚᱯᱥᱚᱨᱚᱜ ᱯᱟᱞᱮᱱᱮ ᱪᱟᱞᱟᱜ ᱠᱟᱱᱟ, ᱤᱧ ᱫᱩᱧ ᱢᱟᱲᱟᱝ ᱦᱟᱛᱟᱲ ᱞᱮᱱ ᱜᱮ᱾ ᱛᱟᱭᱚᱢ ᱥᱟᱜᱮᱱ ᱫᱚ ᱮᱠᱞᱟ ᱜᱮ ᱚᱲᱟᱜ ᱥᱮᱱᱮ ᱢᱚᱦᱰᱟᱭᱮᱱᱟ᱾ ᱥᱟᱜᱮᱱ ᱫᱚ ᱪᱟᱞᱟᱣ ᱥᱮᱴᱮᱨᱮᱱᱟᱭ ᱟᱠᱚ ᱚᱲᱟᱜ ᱪᱷᱟᱴᱠᱟ ᱛᱮ᱾ ᱟᱪᱠᱟ ᱜᱮ ᱧᱮᱞ ᱠᱚᱣᱟᱭ ᱟᱠᱚ ᱚᱲᱟᱜ ᱨᱮ ᱟᱹᱰᱤᱜᱟᱱ ᱦᱚᱲ ᱠᱚ ᱡᱟᱣᱨᱟ ᱟᱠᱟᱱᱟ᱾ ᱛᱤᱱᱟᱹᱜ ᱜᱟᱱ ᱦᱚᱲ ᱫᱚ ᱟᱠᱚ ᱚᱲᱟᱜ ᱪᱷᱟᱴᱠᱟ ᱨᱮᱠᱚ ᱫᱩᱲᱩᱵ ᱟᱠᱟᱱᱟ᱾ ᱟᱡ ᱫᱚᱭ ᱵᱷᱟᱹᱵᱤ ᱡᱚᱝ ᱠᱟᱱᱟ, ᱯᱟᱞᱮ ᱫᱟᱫᱟ ᱫᱚ ᱟᱨᱦᱚᱸ ᱪᱷᱩᱴᱠᱤ ᱠᱚᱭ ᱟᱹᱜᱩᱣᱟᱱ ᱮᱱᱟ ᱪᱮ? ᱱᱩᱭ ᱢᱟ ᱞᱚᱜᱚᱱ ᱜᱮ ᱡᱟᱛᱨᱟ ᱯᱟᱛᱟ ᱠᱚᱨᱮ ᱠᱩᱲᱤ ᱠᱚᱭ ᱵᱷᱩᱞᱟᱹᱣ ᱡᱚᱝᱟ᱾ ᱚᱱᱠᱟ ᱟᱹᱰᱤᱜᱟᱱ ᱵᱷᱟᱹᱵᱤ ᱠᱟᱛᱮ ᱚᱲᱟᱜ ᱥᱮᱱ ᱜᱮ ᱥᱤᱫᱷᱟᱹᱭ ᱵᱚᱞᱚᱭᱮᱱᱟ᱾ ᱟᱡ ᱚᱲᱟᱜ ᱵᱚᱞᱚᱱ ᱥᱟᱶᱜᱮ ᱛᱤᱱᱟᱹᱜ ᱜᱟᱱ ᱛᱤᱨᱞᱟᱹ ᱦᱚᱯᱚᱱ ᱫᱚ ᱟᱪᱠᱟ ᱜᱮᱠᱚ ᱨᱟᱜ ᱟᱸᱫᱳᱲ ᱩᱛᱟᱹᱨ ᱠᱮᱫᱟ᱾ ᱥᱟᱜᱮᱱᱮ ᱦᱟᱦᱟᱲᱟᱭᱮᱱᱟ, ᱪᱮᱫ ᱪᱤᱠᱟᱹᱭᱮᱱᱟ? ᱥᱟᱱᱟᱢ ᱛᱤᱨᱞᱟᱹ ᱠᱚ ᱨᱟᱜ ᱡᱚᱝ ᱠᱟᱱᱟ, ᱚᱠᱚᱭ ᱪᱤᱠᱟᱹᱭᱮᱱᱟ? ᱥᱟᱜᱮᱱ ᱵᱟᱭ ᱵᱷᱟᱹᱵᱤ ᱫᱟᱲᱮᱭᱟᱜ ᱠᱟᱱᱟ᱾ ᱚᱲᱟᱜ ᱨᱮᱢᱟ ᱜᱚᱴᱟ ᱜᱩᱴᱤ ᱦᱚᱲ ᱜᱮ ᱢᱮᱱᱟᱜ ᱠᱚᱣᱟ, ᱩᱱᱠᱩ ᱢᱟ ᱦᱟᱹᱱᱠᱩ ᱡᱚᱛᱚ ᱜᱮᱛᱚ ᱧᱮᱞᱮᱫ ᱠᱚᱣᱟ᱾ ᱮᱱᱠᱷᱟᱱ ᱥᱟᱜᱮᱱ ᱟᱹᱰᱤ ᱟᱸᱫᱟᱜ ᱨᱮ ᱯᱟᱲᱟᱣ ᱮᱱᱟᱭ᱾ ᱤᱱᱟᱹ ᱛᱟᱠ ᱨᱮ ᱟᱡ ᱫᱟᱫᱟᱭᱤᱡ ᱠᱩᱲᱤ ᱜᱤᱫᱽᱨᱟᱹ ᱫᱟᱹᱲ ᱦᱮᱡ ᱜᱚᱫ ᱮᱱᱟ ᱟᱨ ᱥᱟᱜᱮᱱ ᱴᱷᱮᱱ ᱦᱟᱹᱲᱩᱵ ᱠᱟᱛᱮ ᱨᱟᱜ ᱨᱟᱦᱟ ᱛᱮ ᱢᱮᱱ ᱜᱚᱫ ᱠᱮᱫᱟᱭ, "ᱦᱩᱰᱤᱧ ᱵᱟ, ᱦᱩᱰᱤᱧ ᱵᱟ, ᱵᱩᱰᱤ ᱟᱭᱳ ᱢᱟᱭ ᱡᱟᱹᱯᱤᱫ ᱟᱠᱟᱫᱟ, ᱵᱟᱭ ᱵᱮᱨᱮᱫ ᱠᱟᱱᱟ᱾ ᱡᱚᱛᱚ ᱦᱚᱲ ᱠᱚ ᱞᱟᱹᱭ ᱮᱫᱟ, ᱵᱩᱰᱤ ᱟᱭᱳ ᱫᱚᱭ ᱵᱟᱹᱜᱤᱭᱟᱫ ᱵᱚᱱᱟ, ᱟᱫᱚ ᱵᱟᱭ ᱵᱮᱨᱮᱫᱼᱟ᱾" ᱚᱱᱟ ᱟᱸᱡᱚᱢ ᱥᱟᱶ ᱥᱟᱜᱮᱱ ᱫᱚ ᱩᱱᱤ ᱜᱤᱫᱽᱨᱟᱹ ᱰᱷᱟᱠᱟ ᱥᱟᱦᱟ ᱠᱟᱛᱮ ᱥᱤᱫᱷᱟᱹ ᱫᱟᱹᱲ ᱥᱮᱱ ᱮᱱᱟᱭ ᱚᱠᱟ ᱨᱮᱠᱚ ᱜᱤᱛᱤᱡ ᱟᱠᱟᱫᱮᱭᱟ ᱚᱸᱰᱮ᱾ ᱧᱮᱞᱮᱭᱟᱭ ᱫᱚᱭ ᱟᱡ ᱟᱭᱳ ᱠᱟᱱᱟᱭ᱾ ᱡᱟᱦᱟᱸ ᱞᱮᱠᱟ ᱥᱟᱜᱮᱱ ᱟᱡ ᱟᱭᱳ ᱡᱚᱴᱮᱫ ᱟᱠᱟᱫᱮᱭᱟᱭ, ᱚᱱᱠᱟ ᱜᱮ ᱡᱤᱞᱤᱧ ᱧᱚᱜ ᱥᱟᱦᱮᱫ ᱠᱟᱛᱮ ᱡᱟᱸᱜᱟ ᱠᱚᱭ ᱯᱷᱟᱸᱫᱟ ᱠᱮᱜᱼᱟ ᱟᱨ ᱵᱚᱦᱚᱜ ᱮ ᱛᱩᱞ ᱧᱚᱜ ᱠᱮᱫ ᱛᱮ ᱧᱮᱞᱮᱭᱟ ᱫᱚᱭ ᱟᱸᱡᱮᱫ ᱩᱛᱟᱹᱨ ᱮᱱᱟᱭ᱾ ᱤᱱᱟᱹᱜ ᱠᱷᱟᱱ ᱥᱟᱜᱮᱱᱟᱜ ᱢᱚᱱᱮ ᱨᱮ ᱩᱭᱦᱟᱹᱨ ᱦᱮᱡ ᱟᱫᱮᱭᱟ, ᱟᱡ ᱢᱟ ᱟᱡ ᱟᱭᱳ ᱥᱟᱞᱟᱜ ᱮ ᱦᱮᱡ ᱞᱮᱱᱟ, ᱮᱱᱠᱷᱟᱱ ᱩᱱᱤ ᱫᱚ ᱚᱠᱚᱭ ᱠᱟᱱᱟ? ᱦᱟᱱᱟ ᱚᱲᱟᱜ ᱥᱩᱨ ᱨᱮ ᱡᱟᱦᱟᱸᱭ ᱵᱟᱹᱜᱤ ᱦᱚᱴᱚ ᱟᱫᱮᱭᱟ᱾ ᱥᱚᱸᱜᱮ ᱚᱲᱟᱜ ᱠᱷᱚᱱᱮ ᱫᱟᱹᱲ ᱚᱰᱚᱠ ᱮᱱᱟ ᱟᱨ ᱡᱟᱦᱟᱸ ᱚᱲᱟᱜ ᱴᱷᱮᱱᱮ ᱵᱟᱹᱜᱤ ᱦᱚᱴᱚ ᱟᱫᱮ ᱛᱟᱦᱮᱸᱱ, ᱚᱸᱰᱮ ᱥᱮᱱ ᱠᱟᱛᱮ ᱯᱟᱱᱛᱮ ᱠᱮᱫᱮᱭᱟᱭ, ᱢᱮᱱᱠᱷᱟᱱ ᱵᱟᱝ ᱮ ᱧᱟᱢ ᱞᱮᱫᱮᱭᱟ᱾ ᱜᱚᱴᱟ ᱟᱭᱳ ᱜᱚ ᱟᱭᱳᱭ ᱦᱚᱦᱚ ᱟᱱᱚᱨ ᱠᱮᱫᱟ, ᱢᱮᱱᱠᱷᱟᱱ ᱪᱮᱫ ᱦᱚᱸ ᱛᱮᱞᱟ ᱜᱮ ᱵᱟᱭ ᱧᱟᱢ ᱞᱮᱫᱼᱟ᱾ ᱟᱫᱚ ᱟᱹᱰᱤ ᱫᱚᱲ ᱨᱟᱜ ᱨᱟᱜ ᱛᱮ ᱨᱩᱣᱟᱹᱲ ᱮᱱᱟᱭ ᱟᱨ ᱟᱡᱟᱜ ᱛᱷᱟᱹᱭᱞᱟᱹᱜ ᱨᱮ ᱫᱚᱦᱚ ᱞᱮᱫ ᱥᱟᱹᱲᱤ ᱠᱚ ᱚᱰᱚᱠ ᱠᱟᱛᱮ ᱨᱟᱪᱟ ᱨᱮ ᱪᱟᱯᱟᱫ ᱜᱤᱰᱤ ᱜᱚᱫ ᱠᱟᱫᱟᱭ ᱟᱨ ᱚᱸᱰᱮ ᱜᱮ ᱛᱷᱚᱢ ᱠᱟᱛᱮ ᱫᱩᱲᱩᱵ ᱮᱱᱟᱭ ᱟᱨᱮ ᱨᱟᱜ ᱡᱚᱝ ᱠᱟᱱᱟ ᱟᱨᱮ ᱢᱮᱱ ᱮᱫᱟ, "ᱛᱮᱦᱮᱧ ᱜᱮ ᱯᱟᱨᱟ ᱤᱧ ᱟᱹᱜᱩᱭ ᱪᱟᱞᱟᱣ ᱞᱮᱱᱟ, ᱟᱨᱦᱚᱸ ᱟᱨ ᱢᱤᱫ ᱛᱮᱞᱤᱧ ᱦᱮᱡ ᱮᱱᱟ, ᱢᱮᱱᱠᱷᱟᱱ ᱱᱚᱝᱠᱟ ᱦᱩᱭᱱᱟ ᱪᱮᱠᱟᱛᱮ? ᱢᱟᱹᱱᱢᱤ ᱡᱤᱭᱚᱱ ᱨᱮ ᱪᱮᱫ ᱱᱚᱝᱠᱟ ᱦᱚᱸ ᱦᱩᱭᱩᱜ ᱜᱮᱭᱟ?" ᱱᱤᱭᱟᱹ ᱜᱮ ᱠᱟᱹᱴᱤᱡ ᱠᱷᱟᱴᱚ ᱠᱟᱹᱦᱱᱤ ᱛᱟᱦᱮᱸ ᱠᱟᱱᱟ᱾ ᱡᱩᱫᱤ ᱚᱠᱟ ᱠᱚᱨᱮ ᱚᱱᱟ ᱠᱚᱨᱮᱱᱟᱜ ᱠᱟᱹᱴᱤᱡ ᱛᱮᱞᱟ ᱵᱚᱱ ᱦᱟᱸᱜ ᱵᱚᱱ ᱞᱟᱹᱭ ᱥᱚᱫᱚᱨ ᱜᱮᱭᱟ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ ᱡᱟᱭᱦᱳᱠ, ᱟᱹᱰᱤ ᱱᱟᱯᱟᱭ ᱯᱮ ᱞᱟᱹᱭ ᱟᱸᱡᱚᱢᱟᱫ ᱵᱚᱱᱟ᱾